ᱢᱚᱭᱩᱨᱵᱷᱚᱸᱡᱽ ᱠᱷᱚᱱᱟᱜ ᱢᱤᱫᱴᱮᱱ ᱨᱟᱥᱴᱨᱚᱯᱚᱛᱤ ᱪᱟᱞᱟᱣ ᱠᱟᱱᱟ, ᱟᱹᱫᱤᱵᱟᱹᱥᱤ ᱠᱩᱲᱤ ᱜᱤᱫᱽᱨᱟᱹ, ᱟᱭᱳ ᱦᱚᱲ, ᱚᱱᱟ ᱡᱤᱞᱟ ᱨᱮ ᱛᱮᱦᱮᱧ ᱡᱩᱫᱤ ᱟᱵᱚ ᱟᱹᱫᱤᱵᱟᱹᱥᱤ ᱱᱚᱝᱠᱟ ᱵᱚᱱ ᱫᱟᱞ ᱦᱚᱪᱚᱜᱼᱟ, ᱛᱟᱦᱞᱮ ᱜᱚᱴᱟ ᱵᱷᱟᱨᱚᱛ ᱡᱟᱠᱟᱛ ᱱᱚᱝᱠᱟ ᱵᱚᱱ ᱫᱟᱞ ᱦᱚᱪᱚᱜᱼᱟ᱾ ᱛᱚ ତୁ ଇଆଡ଼େ ଚାଲ ବେ। ଫୋନ କର, ମୋ ସାମ୍ନାରେ ମୁଁ ଦେଖିଲି। ତୋ ବାପ ଗାଁରେ ଦମ ଅଛି, ଚାକିରି ବସିବ ଟିକେ। ସାମ୍ନାରେ ମୁଁ ଦେଖିଲି। ତୋ ବାପ ଗାଁରେ ଦମ ଅଛି, ଚାକିରି ବସିବ ଟିକେ। ᱯᱷᱳᱱ ᱠᱚᱨ᱾ ᱤᱭᱟᱹ, ᱵᱟᱵᱟ ᱢᱮᱱᱟᱭᱟ ᱥᱮ ᱵᱟᱝ, ᱮᱢᱟᱭ ᱢᱮᱥᱮ᱾ ᱫᱟᱞᱤᱧ ᱠᱟᱱᱟ, ᱢᱮᱛᱟᱭ ᱢᱮᱥᱮ᱾ ᱚᱲᱟᱜ ᱨᱮ ᱚᱠᱚᱭ ᱢᱮᱱᱟᱭᱟ? ᱞᱟᱹᱭ ᱢᱮ, ᱫᱟᱞᱤᱧ ᱠᱟᱱᱟ᱾ ᱫᱟᱞᱤᱧ ᱠᱟᱱᱟ᱾ ᱴᱮᱱᱚ ᱫᱟ, ᱴᱮᱱᱚ ᱫᱟ, ᱱᱚᱛᱮ ᱥᱮ᱾ ᱞᱟᱹᱭ ᱟᱹᱧ ᱢᱮ᱾ ᱞᱟᱹᱭ ᱢᱮ, ᱞᱟᱹᱭ ᱢᱮ ᱥᱮ᱾ ᱟᱸᱡᱚᱢ ᱢᱮ, ᱱᱚᱰᱮ ᱠᱚ ᱫᱟᱞᱤᱧ ᱠᱟᱱᱟ, ᱥᱟᱨᱴᱤᱯᱷᱤᱠᱮᱴ ᱤᱧ ᱤᱫᱤᱭᱮᱫ ᱠᱷᱟᱱ᱾ ᱫᱟᱞᱤᱧ ᱠᱟᱱᱟ ᱠᱚ᱾ ᱦᱳᱭ᱾ ᱥᱟᱨ ᱫᱚ ᱵᱟᱝ ᱠᱟᱱᱟ, ᱥᱟᱨ ᱫᱚ ᱵᱟᱝ ᱠᱟᱱᱟ᱾ ᱪᱮᱫᱟᱜ ᱟᱢ ᱤᱭᱟᱹ ᱪᱮᱫ ᱦᱚᱸ ᱯᱟᱲᱦᱟᱣ ᱟᱵᱚ ᱢᱤᱫ ᱦᱚᱲ ᱵᱚᱱ ᱫᱟᱞ ᱦᱚᱪᱚ ᱠᱟᱱ, ᱡᱚᱛᱚ ᱦᱚᱲ ᱵᱚᱱ ᱵᱷᱤᱲᱟ, ᱦᱳᱭ᱾ ᱡᱚᱛᱚ ᱦᱚᱲ ᱵᱚᱱ ᱵᱷᱤᱲᱟ᱾ ᱪᱮᱫ ᱦᱚᱸ ᱵᱟᱭ ᱠᱟᱱᱟ, ᱟᱫᱚ ᱯᱚᱨᱤᱠᱠᱷᱟ, ᱢᱟᱱᱮ ᱪᱮᱫ ᱥᱟᱨᱴᱤᱯᱷᱤᱠᱮᱴ ᱞᱮ ᱤᱫᱤᱭᱮᱫ ᱠᱷᱟᱱ ᱫᱟᱞᱮ ᱞᱮ᱾ ଏଇଠୁ ଆସିବୁ, ସଠିକ କଥା ହଉଛୁ ବେ। ସଠିକ କଥା ହଉଛୁ। ᱟᱯᱮ ᱤᱧ ᱠᱮᱢᱮᱨᱟ ᱠᱟᱱ, ᱵᱮᱥ ᱴᱷᱤᱠ ᱤᱧ ᱠᱮᱢᱮᱨᱟᱭᱟ᱾ ᱵᱮᱥ ᱴᱷᱤᱠ ᱛᱷᱤᱨ ᱠᱚᱜ ᱢᱮᱥᱮ, ᱠᱮᱢᱮᱨᱟ ᱠᱟᱱ, ᱛᱷᱤᱨ ᱠᱚᱜ ᱢᱮ᱾ ᱛᱷᱤᱨ ᱠᱚᱜ ᱯᱮ, ᱛᱷᱤᱨ ᱠᱚᱜ ᱯᱮ, ᱨᱮᱠᱚᱨᱰᱤᱝ᱾ ᱱᱩᱠᱩ ᱟᱵᱚ ᱟᱹᱫᱤᱵᱟᱹᱥᱤ ᱜᱤᱫᱽᱨᱟᱹ ᱪᱮᱛᱟᱱ ᱨᱮ ᱟᱹᱰᱤ ᱜᱟᱱ ᱱᱟᱦᱟᱪᱟᱨ ᱦᱩᱭ ᱠᱟᱱᱟ᱾ ᱱᱩᱠᱩ ᱟᱵᱚ ᱢᱤᱫᱴᱟᱝ ᱨᱤᱛᱟᱭᱱᱤ ITI college, ᱡᱟᱦᱟᱸ ᱯᱨᱟᱭᱵᱷᱮᱴ ITI college, ᱟᱵᱚᱨᱮᱱ ᱜᱤᱫᱽᱨᱟᱹ ᱚᱸᱰᱮ ᱠᱚ ᱮᱲᱮ ᱟᱹᱜᱩ ᱟᱠᱟᱫ ᱠᱚᱣᱟ ᱡᱮ ᱵᱤᱱᱟᱹ ᱯᱚᱭᱥᱟ ᱛᱮᱞᱮ ᱯᱟᱲᱦᱟᱣ ᱯᱮᱭᱟ, ᱱᱚᱰᱮ ᱯᱮ ᱯᱟᱲᱦᱟᱣ ᱞᱮᱱᱠᱷᱟᱱ ᱟᱯᱮ ᱱᱚᱰᱮ ᱠᱷᱚᱱᱟᱜ ᱪᱟᱹᱠᱨᱤ ᱞᱮ ᱮᱢᱟ ᱯᱮᱭᱟ᱾ ᱚᱱᱟ ᱟᱥᱟ ᱠᱟᱛᱮ ᱟᱵᱚ ᱟᱹᱫᱤᱵᱟᱹᱥᱤ ᱨᱮᱸᱜᱮᱡ ᱚᱲᱟᱜ ᱨᱮᱱ ᱜᱤᱫᱽᱨᱟᱹ ᱠᱚ ᱦᱮᱡ ᱠᱟᱛᱮ ᱱᱚᱰᱮ ᱠᱚ ᱯᱟᱲᱦᱟᱜ ᱠᱟᱱ ᱛᱟᱦᱮᱸᱫ᱾ ᱩᱱᱠᱩ ᱪᱮᱛᱟᱱ ᱨᱮ ᱟᱹᱰᱤ ᱜᱟᱱ ᱱᱟᱦᱟᱪᱟᱨ ᱦᱩᱭ ᱠᱟᱱᱟ᱾ ᱩᱱᱠᱩ ᱫᱚ ᱚᱠᱚᱭᱟᱜ ᱯᱷᱤᱴᱟᱨ ᱴᱨᱮᱰ ᱯᱟᱲᱦᱟᱜ ᱠᱟᱱ ᱛᱟᱦᱮᱸᱫ, ᱩᱱᱤᱭᱟᱜ ᱮᱰᱢᱤᱴ ᱠᱟᱨᱰ ᱮᱠᱡᱟᱢ ᱵᱮᱲᱟ ᱠᱚᱫᱚ ᱩᱱᱤᱭᱟᱜ ᱫᱚ ᱤᱞᱮᱠᱴᱨᱤᱠ ᱴᱨᱮᱰ ᱢᱮᱱᱛᱮ ᱦᱮᱡ ᱟᱠᱟᱱᱟ᱾ ᱡᱟᱦᱟᱸᱭ ᱜᱤᱫᱽᱨᱟᱹ ᱯᱷᱤᱴᱟᱨ ᱮ ᱯᱟᱲᱦᱟᱣ ᱠᱚᱜᱼᱟ, ᱩᱱᱤ ᱫᱚ ᱤᱞᱮᱠᱴᱨᱤᱥᱤᱭᱟᱱ ᱨᱮᱱᱟᱜ ᱪᱮᱫ ᱞᱮᱠᱟ ᱯᱚᱨᱤᱠᱠᱷᱟᱭ ᱮᱢ ᱫᱟᱲᱮᱭᱟᱜᱼᱟ? ᱚᱱᱟ ᱠᱷᱟᱹᱛᱤᱨ ᱩᱱᱠᱩ ᱠᱚ ᱠᱚᱢᱯᱞᱮᱱ ᱠᱮᱜᱼᱟ, "ᱥᱟᱨ, ᱟᱞᱮᱭᱟᱜ ᱫᱚ ᱱᱚᱝᱠᱟ ᱫᱚ ᱮᱠᱡᱟᱢ ᱵᱟᱞᱮ ᱮᱢ ᱫᱟᱲᱮᱭᱟᱜᱼᱟ᱾" ᱡᱩᱫᱤ ᱚᱱᱠᱟ ᱜᱮ ᱠᱤᱪᱷᱤ ᱤᱞᱮᱠᱴᱨᱤᱠ ᱜᱤᱫᱽᱨᱟᱹ ᱦᱚᱸ ᱩᱱᱠᱩ ᱦᱚᱸ ᱚᱱᱟ ᱯᱷᱤᱴᱳ ᱴᱨᱮᱰ ᱦᱮᱡ ᱟᱠᱟᱱ ᱛᱟᱠᱚᱣᱟ, ᱡᱟᱦᱟᱸ ᱠᱤ ᱩᱱᱠᱩ ᱵᱟᱠᱚ ᱮᱢ ᱫᱟᱲᱮ ᱟᱠᱟᱫ᱾ ᱡᱮᱛᱮ ᱥᱟᱨ ᱠᱚ ᱢᱮᱛᱟ ᱠᱚ ᱫᱮ, "ᱥᱟᱨ, ᱚᱱᱠᱟᱱᱟᱜ ᱟᱞᱮ ᱮᱠᱡᱟᱢ ᱵᱟᱞᱮ ᱮᱢ ᱫᱟᱲᱮᱭᱟᱜᱼᱟ᱾" ᱛᱚ ᱩᱱᱠᱩ ᱡᱮᱛᱮ ᱱᱚᱣᱟ ᱠᱟᱛᱷᱟ ᱠᱚ ᱠᱚᱢᱯᱞᱮᱱ ᱠᱮᱜᱼᱟ, ᱩᱱᱠᱩ ᱯᱨᱤᱱᱥᱤᱯᱟᱞ ᱥᱟᱶᱛᱮ ᱟᱡ ᱨᱮᱱ ᱵᱚᱭᱦᱟ ᱠᱚ ᱜᱩᱱᱰᱟ ᱠᱚ ᱞᱟᱜᱟᱣ ᱠᱟᱛᱮ ᱟᱵᱚᱨᱮᱱ ᱟᱹᱫᱤᱵᱟᱹᱥᱤ ᱜᱤᱫᱽᱨᱟᱹ ᱫᱟᱞ ᱦᱚᱪᱚ ᱟᱠᱟᱫ ᱠᱚᱣᱟ, ᱡᱩᱫᱤ ᱡᱟᱦᱟᱸᱭ ᱮᱠᱡᱟᱢ ᱯᱮ ᱮᱢ ᱠᱷᱟᱱ ᱮᱢ ᱯᱮ, ᱟᱨ ᱵᱟᱝᱠᱷᱟᱱ ᱱᱚᱸᱰᱮ ᱠᱷᱚᱱᱟᱜ ᱩᱴᱷᱟᱹᱜ ᱯᱮ᱾ ᱟᱨ ᱫᱚᱢ ᱢᱮᱱᱟᱜ ᱛᱟᱯᱮ ᱡᱩᱫᱤ ᱟᱹᱫᱤᱵᱟᱹᱥᱤ ᱜᱤᱫᱽᱨᱟᱹ ᱦᱟᱜ, ᱛᱟᱦᱚᱞᱮ ᱱᱚᱸᱰᱮ 60,000 ᱴᱟᱠᱟ ᱟᱹᱜᱩ ᱠᱟᱛᱮ ᱟᱯᱮᱭᱟᱜ ᱴᱤᱥᱤ ᱤᱫᱤ ᱯᱮ᱾ ᱚᱱᱟ ᱥᱟᱶᱛᱮ ᱟᱵᱚᱨᱮᱱ ᱜᱤᱫᱽᱨᱟᱹ ᱴᱷᱟᱭ ᱴᱷᱟᱭ ᱠᱚ ᱪᱮᱴᱟᱜ ᱟᱠᱟᱫ ᱠᱚᱣᱟ, ᱢᱟᱱᱮ ᱠᱷᱟᱨᱟᱯ ᱵᱷᱟᱥᱟ ᱛᱮᱠᱚ ᱨᱚᱦᱮᱫ ᱟᱠᱟᱫ ᱠᱚᱣᱟ᱾ ᱚᱱᱟᱛᱮ ᱟᱵᱚ ᱛᱮᱦᱮᱧ ᱥᱟᱱᱟᱢ ᱟᱹᱫᱤᱵᱟᱹᱥᱤᱧ ᱱᱮᱦᱚᱨ ᱠᱚᱣᱟ, ᱱᱚᱝᱠᱟ ᱢᱤᱫᱴᱟᱝ ᱢᱚᱭᱩᱨᱵᱷᱚᱸᱡᱽ ᱠᱷᱚᱱᱟᱜ ᱢᱤᱫᱴᱟᱝ ᱨᱟᱥᱴᱨᱚᱯᱚᱛᱤ ᱪᱟᱞᱟᱣ ᱠᱟᱱᱟ, ᱟᱹᱫᱤᱵᱟᱹᱥᱤ ᱠᱩᱲᱤ ᱜᱤᱫᱽᱨᱟᱹ, ᱟᱭᱳ ᱦᱚᱲ, ᱚᱱᱟ ᱡᱤᱞᱟ ᱨᱮ ᱛᱮᱦᱮᱧ ᱡᱩᱫᱤ ᱟᱵᱚ ᱟᱹᱫᱤᱵᱟᱹᱥᱤ ᱱᱚᱝᱠᱟ ᱵᱚᱱ ᱫᱟᱞ ᱦᱚᱪᱚᱜᱼᱟ, ᱛᱟᱦᱚᱞᱮ ᱜᱚᱴᱟ ᱵᱷᱟᱨᱚᱛ ᱡᱟᱠᱟᱛ ᱱᱚᱝᱠᱟ ᱵᱚᱱ ᱫᱟᱞ ᱦᱚᱪᱚᱜᱼᱟ᱾ ᱛᱚ ᱥᱟᱱᱟᱢ ᱟᱹᱫᱤᱵᱟᱹᱥᱤ ᱱᱮᱦᱚᱨ ᱠᱚ ᱱᱚᱰᱮ ᱦᱤᱡᱩᱜ ᱛᱟᱵᱚᱱ ᱯᱮ, ᱱᱩᱠᱩ ᱜᱤᱫᱽᱨᱟᱹ ᱛᱤᱱ ᱵᱷᱳᱨ ᱱᱮᱭᱟᱭ ᱵᱟᱠᱚ ᱧᱟᱢ ᱟᱠᱟᱫ, ᱛᱤᱱ ᱵᱷᱳᱨ ᱱᱩᱠᱩ ᱟᱵᱚ ᱟᱹᱫᱤᱵᱟᱹᱥᱤ ᱜᱤᱫᱽᱨᱟᱹ ᱪᱮᱛᱟᱱ ᱚᱱᱱᱭᱟᱭ ᱚᱛᱛᱟᱪᱟᱨ ᱟᱠᱟᱫ, ᱫᱟᱞ ᱟᱠᱟᱫ ᱠᱚᱣᱟ, ᱩᱱᱠᱩ ᱛᱤᱱ ᱵᱷᱳᱨ ᱵᱟᱠᱚ ᱟᱥᱮᱴᱚᱜᱼᱟ, ᱤᱱ ᱵᱷᱳᱨ ᱟᱵᱚ ᱱᱩᱠᱩ ᱜᱤᱫᱽᱨᱟᱹ ᱱᱚᱰᱮ ᱵᱚᱱ ᱜᱚᱲᱚ ᱟᱠᱚᱣᱟ᱾ ᱟᱨ ᱤᱱ ᱵᱷᱳᱨ ᱱᱚᱣᱟ ᱢᱚᱭᱩᱨᱵᱷᱚᱸᱡᱽ ᱥᱟᱨᱟ ᱟᱱᱫᱳᱞᱚᱱ ᱦᱩᱭᱩᱜᱼᱟ ᱢᱮᱱᱛᱮ ᱟᱞᱮ ᱢᱟᱥᱟ ᱟᱥᱤ ᱯᱟᱦᱴᱟ ᱠᱷᱚᱱᱟᱜ ᱥᱟᱱᱟᱢ ᱦᱚᱲ ᱱᱮᱦᱚᱨᱮᱫ ᱠᱚᱣᱟ᱾ ଆଉ ତୁ କି ପାଇଁ ଠିଆ ହେଇଛୁ ଏଠି? ସାର୍, ସେଇ ରୁମ୍ ପିଲା ଗୋଟେ। ହଁ, ଆଉ ଗୋଟେ ଗାଡ଼ ହେଲା ଶିବ ପ୍ରସାଦ ବାସ୍କେ କାହିଁ ବା? ଆଜ୍ଞା। ତୁ କାହିଁ ଠିଆ ହେଇଛୁ ଏଠି? ସାର୍, ସାର୍ଟିଫିକେଟ୍ ନେଇ। ହଁ, ଯା। ବାପକୁ ଫୋନ କର। ଯା। ବାପକୁ ଫୋନ କର। ସାର୍ଟିଫିକେଟ୍ ନେବୁ ଯେ? ସାର୍, ଫୋନ କରୁଛି। ହଁ, କର ଜଲଦି। କରୁଛି ତ। କର।